ᱥᱟᱱᱛᱟᱲ ᱱᱚᱨᱛᱷ ᱤᱥᱴ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾ ᱥᱟᱱᱛᱟᱲᱤ ᱮᱱᱮᱡ ᱥᱮᱨᱮᱧ ᱚᱠᱟ ᱫᱚ 12,000 ᱱᱟᱪᱚᱱᱤᱭᱟᱹ ᱟᱨ ᱢᱟᱹᱫᱟᱹᱲᱤᱭᱟᱹ ᱠᱚ ᱱᱤᱭᱮᱛᱮ ᱵᱤᱥᱥᱚ ᱫᱚᱨᱵᱟᱨ ᱨᱮ ᱩᱫᱩᱜ ᱥᱚᱫᱚᱨ ᱞᱟᱹᱜᱤᱫ ᱠᱚ ᱜᱚᱴᱟᱣ ᱟᱠᱟᱫ, ᱚᱱᱟᱨᱮ BTR EM ᱩᱭᱤᱞᱥᱚᱱᱟᱜ ᱜᱚᱲᱚ ᱟᱨ ᱠᱩᱨᱩᱢᱩᱴᱩ ᱛᱮ ᱦᱚᱞᱟ ᱠᱟᱹᱨᱤᱜᱟᱸᱣ ᱨᱮᱭᱟᱜ ᱥᱟᱱᱛᱟᱲᱤ ᱥᱟᱦᱤᱛᱛᱚ ᱵᱷᱚᱵᱚᱱ ᱨᱮ ᱥᱟᱵ ᱠᱚᱢᱤᱴᱤ ᱠᱚ ᱵᱟᱸᱫᱷᱟᱣ ᱠᱮᱫᱟ ᱟᱨ ᱚᱱᱠᱟ ᱜᱚᱴᱟ ᱰᱤᱥᱴᱨᱤᱠᱴ ᱰᱤᱥᱴᱨᱤᱠᱴ ᱥᱟᱵ ᱠᱚᱢᱤᱴᱤ ᱠᱚ ᱵᱟᱸᱫᱷᱟᱣ ᱤᱫᱤᱜ ᱠᱟᱱᱟ᱾ ᱠᱟᱹᱨᱤᱜᱟᱸᱣ ᱠᱷᱚᱱᱟᱜ ᱟᱜᱟᱯᱮ ᱢᱩᱨᱢᱩᱣᱟᱜ ᱨᱤᱯᱳᱨᱴ, ᱥᱟᱱᱛᱟᱲᱤ ᱱᱚᱨᱛᱷ ᱤᱥᱴ᱾ ᱥᱟᱱᱟᱢ ᱠᱚ ᱡᱚᱦᱟᱨ᱾ ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱪᱟᱞᱟᱣᱮᱱ 2025 ᱥᱚᱱ ᱨᱮᱭᱟᱜ ᱢᱮ ᱪᱟᱸᱫᱳ ᱨᱮᱭᱟᱜ 12 ᱛᱟᱹᱨᱤᱠᱷ ᱚᱠᱟᱴᱟᱜ ᱫᱚ ᱠᱚᱠᱲᱟᱡᱷᱟᱲ ᱨᱮ ᱢᱮᱱᱟᱜ ᱥᱮᱱᱴᱨᱟᱞ ᱤᱱᱥᱴᱤᱴᱤᱭᱩᱴ ᱚᱯᱷ ᱴᱮᱠᱱᱳᱞᱚᱡᱤ ᱨᱮᱭᱟᱜ ᱠᱚᱱᱯᱷᱟᱨᱮᱱᱥ ᱦᱚᱞ ᱨᱮ ᱚᱠᱟᱴᱟᱜ ᱢᱤᱫᱴᱮᱱ ᱫᱩᱯᱲᱩᱵ ᱵᱟᱨᱛᱮ ᱞᱮᱱ ᱥᱮ ᱚᱨᱟᱢ ᱞᱮᱱ ᱡᱮ ᱛᱮᱦᱮᱧ ᱟᱵᱚ ᱦᱚᱲ ᱦᱚᱯᱚᱱᱟᱜ ᱚᱠᱟᱴᱟᱜ ᱵᱚᱱ ᱢᱮᱱ ᱠᱮᱭᱟ ᱢᱤᱫᱴᱮᱱ ᱠᱤᱥᱟᱹᱬ ᱞᱮᱜᱟᱪᱟᱨ ᱟᱹᱨᱤᱪᱟᱹᱞᱤ ᱮᱱᱮᱡ ᱥᱮᱨᱮᱧ ᱪᱮᱫ ᱞᱮᱠᱟᱛᱮ ᱛᱮᱦᱮᱧ ᱜᱚᱴᱟ ᱟᱵᱚ ᱵᱚᱱ ᱩᱫᱩᱜ ᱫᱟᱲᱮᱭᱟᱜᱼᱟ ᱢᱮᱱᱛᱮ ᱥᱮᱵᱚᱱ ᱰᱟᱢ ᱰᱟᱦᱮ ᱫᱟᱲᱮᱭᱟᱜᱼᱟ ᱢᱮᱱᱛᱮ, ᱟᱨ ᱚᱱᱟ ᱥᱮᱫ ᱞᱮᱠᱟᱛᱮ ᱛᱮᱦᱮᱧ ᱦᱚᱲ ᱦᱚᱯᱚᱱ ᱞᱮᱠᱟᱛᱮ ᱚᱠᱟᱴᱟᱜ ᱟᱵᱚᱣᱟᱜ ᱚᱱᱩᱯᱨᱩᱢ ᱢᱮᱱᱟᱜ ᱛᱟᱵᱚᱱ ᱥᱮ ᱛᱮᱦᱮᱧ ᱱᱚᱣᱟ BTR area ᱨᱮ ᱟᱥᱟᱢ ᱫᱤᱥᱚᱢ ᱨᱮ ᱡᱮ ᱦᱚᱲ ᱦᱚᱯᱚᱱ ᱢᱮᱱᱟᱜ ᱵᱚᱱ, ᱱᱚᱣᱟ ᱠᱚᱦᱚᱸ ᱵᱤᱥᱚᱭ ᱛᱮᱦᱚᱸ ᱡᱮᱢᱚᱱ ᱡᱚᱛᱚ ᱠᱚ ᱵᱟᱲᱟᱭ ᱛᱤᱭᱟᱹᱜ ᱟᱨ ᱥᱟᱱᱛᱟᱞ ᱢᱮᱱᱛᱮ ᱡᱮᱢᱚᱱ ᱡᱚᱛᱚ ᱦᱚᱲ ᱢᱤᱫᱴᱮᱱ ᱩᱱᱩᱯᱨᱩᱢ ᱡᱮᱢᱚᱱ ᱠᱚ ᱮᱢᱟᱣᱟᱵᱚᱱ ᱟᱨ ᱡᱮᱢᱚᱱ ᱠᱚ ᱵᱟᱲᱟᱭ ᱛᱤᱭᱟᱹᱜ᱾ ᱛᱚ ᱱᱚᱣᱟ ᱨᱮᱭᱟᱜ ᱠᱟᱹᱢᱤ ᱦᱚᱨᱟ ᱨᱮ ᱡᱮᱦᱮᱛᱩ ᱡᱚᱛᱚ ᱫᱚᱞ ᱥᱚᱝᱜᱚᱴᱷᱚᱱ, ᱡᱚᱛᱚ ᱥᱟᱶᱛᱟ, ᱡᱚᱛᱚ ᱟᱹᱭᱩᱨᱤᱭᱟᱹ ᱠᱚ, ᱥᱚᱢᱟᱡᱽ ᱥᱩᱥᱟᱹᱨᱤᱭᱟᱹ ᱠᱚ, AWDC EM ᱠᱚ ᱥᱮᱴᱮᱨ ᱠᱚ ᱛᱟᱦᱮᱸ ᱠᱟᱱᱟ ᱟᱨ ᱢᱚᱡᱽ ᱥᱚᱯᱚᱞᱦᱟ ᱠᱚ ᱮᱢ ᱠᱮᱫᱟ, ᱢᱚᱡᱽ ᱜᱚᱲᱚ ᱥᱚᱯᱚᱦᱚᱫ ᱠᱚ ᱮᱢ ᱠᱮᱫᱟ᱾ ᱟᱨ ᱚᱱᱟ ᱥᱮᱫ ᱞᱮᱠᱟᱛᱮ ᱚᱠᱟᱴᱟᱜ ᱫᱚ ᱜᱚᱴᱟ ᱞᱮᱱ ᱚᱱᱟᱨᱮ ᱡᱮ ᱢᱤᱫᱴᱮᱱ ᱥᱮᱱᱴᱨᱟᱞ ᱠᱚᱢᱤᱴᱤ ᱵᱮᱱᱟᱣᱚᱜᱼᱟ ᱢᱮᱱᱛᱮ, ᱟᱨ ᱚᱱᱟ ᱥᱮᱫ ᱞᱮᱠᱟᱛᱮ ᱥᱮᱱᱴᱨᱟᱞ ᱠᱚᱢᱤᱴᱤ ᱩᱱ ᱨᱮᱜᱮ ᱵᱟᱱᱟᱫᱷᱟᱣ ᱞᱮᱱᱟ, ᱵᱮᱱᱟᱣ ᱞᱮᱱᱟ᱾ ᱟᱨ ᱤᱱᱟᱹ ᱛᱟᱭᱱᱚᱢ ᱜᱚᱴᱟᱭᱮᱱᱟ ᱡᱮ ᱡᱮᱦᱮᱛᱩ ᱛᱮᱦᱮᱧ ᱜᱚᱴᱟ ᱜᱮ ᱟᱵᱚ ᱦᱚᱲ ᱦᱚᱯᱚᱱ ᱢᱮᱱᱟᱜ ᱵᱚᱱᱟ, ᱟᱨ ᱚᱱᱟ ᱥᱮᱫ ᱞᱮᱠᱟᱛᱮ ᱥᱟᱵ ᱰᱤᱵᱷᱤᱡᱚᱱ ᱣᱟᱭᱤᱡᱽ ᱛᱮ ᱚᱠᱟ ᱠᱚ ᱥᱟᱵ ᱰᱤᱵᱷᱤᱡᱚᱱ ᱨᱮ ᱟᱵᱚ ᱦᱚᱲ ᱦᱚᱯᱚᱱ ᱡᱟᱹᱥᱛᱤ ᱡᱚᱱᱚᱥᱚᱝᱠᱷᱟ ᱢᱮᱱᱟᱜ ᱛᱟᱵᱚᱱᱟ, ᱚᱸᱰᱮ ᱡᱮᱢᱚᱱ ᱥᱟᱵ ᱰᱤᱵᱷᱤᱡᱚᱱ ᱢᱤᱫᱴᱮᱱ ᱠᱚᱢᱤᱴᱤ ᱦᱩᱭᱩᱜ᱾ ᱟᱨ ᱚᱱᱟ ᱥᱮᱫ ᱞᱮᱠᱟ ᱛᱮᱜᱮ ᱛᱮᱦᱮᱧ ᱵᱚᱱ ᱢᱮᱱ ᱠᱮᱭᱟ ᱡᱮ ᱜᱚᱥᱟᱭᱜᱟᱸᱣ ᱨᱮ ᱯᱟᱹᱦᱤᱞ ᱥᱟᱵ ᱰᱤᱵᱷᱤᱡᱚᱱ ᱠᱚᱢᱤᱴᱤ ᱜᱚᱴᱷᱚᱱ ᱮᱱᱟ, ᱟᱨ ᱛᱷᱚᱲᱟ ᱫᱤᱱ, ᱢᱤᱫ ᱫᱤᱱ ᱞᱟᱦᱟ ᱟᱵᱚᱣᱟᱜ ᱱᱚᱣᱟ ᱠᱟᱡᱚᱞᱜᱟᱸᱣ ᱨᱮ ᱢᱤᱫᱴᱮᱱ ᱥᱟᱵ ᱰᱤᱵᱷᱤᱡᱚᱱ ᱠᱚᱢᱤᱴᱤ ᱜᱚᱴᱷᱚᱱ ᱮᱱᱟ᱾ ᱟᱨ ᱛᱮᱦᱮᱧ ᱨᱟᱹᱥᱠᱟᱹ ᱵᱩᱡᱷᱟᱹᱜ ᱠᱟᱱᱟ ᱡᱮ ᱠᱚᱠᱲᱟᱡᱷᱟᱲ ᱨᱮᱦᱚᱸ ᱥᱟᱵ ᱰᱤᱵᱷᱤᱡᱚᱱ ᱠᱚᱢᱤᱴᱤ ᱢᱤᱫᱴᱮᱱ ᱜᱚᱴᱷᱚᱱ ᱮᱱᱟ᱾ ᱟᱨ ᱛᱮᱦᱮᱧ ᱱᱚᱣᱟ ᱠᱟᱹᱢᱤ ᱦᱚᱨᱟ ᱫᱚ ᱞᱟᱦᱟ ᱤᱫᱤᱜᱼᱟ᱾ ᱟᱨ ᱟᱹᱰᱤ ᱩᱥᱟᱹᱨᱟ ᱜᱮ ᱯᱷᱚᱨᱢ ᱚᱠᱟᱴᱟᱜ ᱫᱚ ᱛᱮᱦᱮᱧ ᱠᱚ ᱯᱷᱤᱞᱟᱯ ᱛᱟᱵᱚᱱᱟ ᱱᱟᱦᱟᱜ, ᱚᱠᱟᱴᱟᱜ ᱫᱚ 12,000 ᱱᱟᱪᱚᱱᱤᱭᱟᱹ, ᱢᱟᱹᱫᱟᱹᱲᱤᱭᱟᱹ, ᱜᱟᱭᱱᱟᱦᱟ ᱠᱚ ᱚᱠᱚᱭ ᱠᱚ ᱯᱟᱨᱯᱷᱚᱨᱢ, ᱩᱱᱠᱩ ᱠᱚ ᱞᱟᱹᱜᱤᱫ ᱟᱹᱰᱤ ᱩᱥᱟᱹᱨᱟ ᱜᱮ ᱱᱟᱦᱟᱜ ᱯᱷᱚᱨᱢ ᱟᱲᱟᱜᱚᱜ ᱠᱟᱱᱟ᱾ ᱟᱨ ᱚᱱᱟ ᱯᱷᱚᱨᱢ ᱠᱚ ᱯᱷᱤᱞᱟᱯ ᱥᱮᱫ ᱞᱮᱠᱟᱛᱮ ᱱᱚᱣᱟ ᱥᱟᱵ ᱠᱚᱢᱤᱴᱤ ᱠᱚᱜᱮ ᱱᱟᱦᱟᱜ ᱚᱱᱟ ᱠᱚᱭ ᱛᱩᱢᱟᱹᱞᱟ, ᱚᱱᱟ ᱠᱚᱭ ᱠᱚᱢᱯᱟᱭᱤᱞᱟ, ᱟᱨ ᱚᱱᱟ ᱥᱮᱫ ᱞᱮᱠᱟᱛᱮ ᱡᱚᱛᱚᱭ ᱟᱭᱰᱮᱱᱴᱤᱯᱷᱟᱭ ᱠᱚᱣᱟ ᱥᱮ ᱩᱨᱩᱢ ᱠᱚᱣᱟ ᱡᱮ ᱚᱠᱚᱭ ᱠᱚᱫᱚ ᱛᱤᱱᱟᱹᱜ ᱱᱟᱪᱚᱱᱤᱭᱟᱹ ᱠᱚ ᱩᱰᱩᱠ ᱮᱱᱟ, ᱛᱤᱱᱟᱹᱜ ᱜᱟᱭᱱᱟᱦᱟᱨ ᱨᱮ ᱤᱱᱴᱟᱨᱮᱥᱴᱮᱰ ᱠᱚ ᱩᱰᱩᱠ ᱮᱱᱟ, ᱛᱤᱱᱟᱹᱜ ᱢᱟᱹᱫᱟᱹᱲᱤᱭᱟᱹ ᱠᱚ ᱤᱱᱴᱟᱨᱮᱥᱴᱮᱰ ᱠᱚ ᱩᱰᱩᱠ ᱮᱱᱟ᱾ ᱟᱨ ᱤᱱᱟᱹ ᱛᱟᱭᱱᱚᱢ ᱫᱚ ᱦᱟᱸᱜ ᱴᱨᱮᱱᱤᱝ ᱥᱮ ᱣᱟᱨᱠᱥᱚᱯ ᱚᱱᱟ ᱠᱚ ᱮᱦᱚᱵᱚᱜ ᱞᱟᱹᱜᱤᱫᱚᱜ ᱠᱟᱱ ᱛᱟᱵᱚᱱᱟ᱾ ᱟᱨ ᱚᱱᱟ ᱴᱨᱮᱱᱤᱝ ᱥᱮ ᱣᱟᱨᱠᱥᱚᱯ ᱫᱚ ᱚᱠᱟᱴᱟᱜ ᱫᱚᱵᱚᱱ ᱢᱮᱱ ᱠᱮᱭᱟ ᱢᱮᱱ ᱮᱠᱥᱯᱟᱨᱴ ᱞᱮᱠᱟᱛᱮ ᱥᱮ ᱴᱨᱮᱱᱟᱨ ᱞᱮᱠᱟᱛᱮ ᱚᱠᱚᱭ ᱫᱚ ᱛᱮᱦᱮᱧ ᱜᱚᱴᱟ ᱵᱤᱥᱥᱚ ᱨᱮ ᱦᱚᱲ ᱦᱚᱯᱚᱱ ᱛᱮᱦᱮᱧᱮ ᱰᱟᱢ ᱰᱟᱦᱮᱫ ᱵᱚᱱ ᱠᱟᱱ ᱥᱮ ᱛᱮᱦᱮᱧ ᱟᱵᱚ ᱦᱚᱲ ᱦᱚᱯᱚᱱᱟᱜ ᱧᱩᱛᱩᱢ ᱢᱤᱫᱴᱮᱱᱮ ᱢᱟᱨᱟᱝ ᱮᱫ ᱠᱟᱱ ᱛᱟᱵᱚᱱ ᱟᱹᱰᱤ ᱢᱟᱱ ᱨᱚᱛᱷᱤᱱ ᱠᱤᱥᱠᱩ ᱜᱚᱢᱠᱮ᱾ ᱛᱚ ᱩᱱᱤᱭᱟᱜ ᱟᱹᱭᱩᱨ ᱨᱮᱜᱮ ᱛᱮᱦᱮᱧ ᱱᱚᱣᱟ ᱠᱚ ᱠᱟᱹᱢᱤ ᱦᱚᱨᱟ ᱠᱚ ᱞᱟᱦᱟᱜᱼᱟ᱾ ᱟᱨ ᱛᱮᱦᱮᱧ ᱟᱥᱟᱢ ᱫᱤᱥᱚᱢ ᱞᱮᱠᱟ ᱨᱮᱦᱚᱸ ᱛᱮᱦᱮᱧ ᱢᱤᱫᱴᱮᱱ ᱢᱚᱡᱽ ᱵᱚᱱ ᱢᱮᱱ ᱠᱮᱭᱟ, ᱟᱵᱚᱨᱮᱱ ᱜᱮ ᱱᱚᱣᱟ ᱮᱱᱮᱡ ᱥᱮᱨᱮᱧ ᱨᱮᱱ ᱢᱤᱫᱴᱮᱱ ᱢᱚᱡᱽ ᱩᱱᱩᱯᱨᱩᱢ ᱢᱤᱫᱴᱮᱱ ᱜᱚᱢᱠᱮ ᱢᱮᱱᱟᱭ ᱛᱟᱵᱚᱱᱟ, ᱢᱟᱱ ᱵᱷᱟᱨᱚᱛ ᱴᱩᱰᱩ ᱜᱚᱢᱠᱮ᱾ ᱩᱱᱤ ᱦᱚᱸ ᱡᱟᱹᱨᱩᱲ ᱱᱚᱣᱟ ᱫᱟᱹᱭᱤᱠ ᱵᱚᱱ ᱮᱢᱟᱣᱟᱭᱟ ᱟᱥᱟᱢ ᱫᱤᱥᱚᱢ ᱞᱮᱠᱟᱛᱮ᱾ ᱟᱨ ᱩᱱᱠᱤᱱᱟᱜ ᱟᱹᱭᱩᱨ ᱨᱮᱜᱮ ᱡᱮᱢᱚᱱ ᱱᱚᱣᱟ ᱠᱚ ᱠᱟᱹᱢᱤ ᱦᱚᱨᱟ ᱢᱚᱡᱽ ᱛᱮ ᱡᱮᱢᱚᱱ ᱞᱟᱦᱟ ᱪᱟᱞᱟᱜ ᱥᱮᱫ ᱞᱮᱠᱟᱛᱮ, ᱚᱠᱟᱴᱟᱜ ᱫᱚ ᱛᱮᱦᱮᱧ ᱵᱚᱱ ᱠᱩᱠᱢᱩ ᱟᱠᱟᱫ ᱯᱨᱚᱛᱮᱠ ᱡᱚᱱ ᱡᱮ ᱦᱚᱲ ᱦᱚᱯᱚᱱᱟᱜ ᱧᱩᱛᱩᱢ ᱡᱮᱢᱚᱱ ᱮᱠᱮᱱ ᱟᱥᱟᱢ ᱫᱤᱥᱚᱢ ᱫᱚ ᱵᱟᱝ, ᱮᱠᱮᱱ ᱵᱷᱟᱨᱚᱛ ᱫᱤᱥᱚᱢ ᱫᱚ ᱵᱟᱝ, ᱵᱤᱪᱠᱚᱢ ᱵᱤᱥᱥᱚ ᱫᱚᱨᱵᱟᱨ ᱨᱮ ᱡᱮᱢᱚᱱ ᱵᱚᱱ ᱤᱫᱤ ᱥᱮᱴᱮᱨ ᱫᱟᱲᱮᱭᱟᱜ᱾ ᱟᱨ ᱚᱱᱠᱟᱛᱮ ᱡᱮᱢᱚᱱ ᱡᱚᱛᱚ ᱠᱚ ᱵᱟᱲᱟᱭ ᱛᱤᱭᱳᱜ ᱵᱚᱱ, ᱡᱟᱹᱨᱩᱲ ᱜᱮ ᱱᱚᱣᱟ ᱥᱟᱠᱥᱮᱥᱚᱜᱼᱟ ᱢᱮᱱᱛᱮ, ᱢᱚᱡᱽ ᱡᱚ ᱵᱟᱦᱟᱜᱼᱟ ᱢᱮᱱᱛᱮ, ᱟᱨ ᱱᱚᱣᱟ ᱥᱮᱫ ᱞᱮᱠᱟᱛᱮ ᱢᱤᱫᱴᱮᱱ ᱡᱤᱛᱠᱟᱹᱨ ᱦᱩᱭᱩᱜ ᱛᱟᱵᱚᱱᱟ ᱢᱮᱱᱛᱮ, ᱟᱵᱚᱣᱟᱜ ᱢᱤᱫᱴᱮᱱ ᱟᱭᱰᱮᱱᱴᱤᱴᱤ, ᱟᱵᱚᱣᱟᱜ ᱢᱤᱫᱴᱮᱱ ᱯᱚᱨᱤᱪᱚᱭ ᱧᱟᱢ ᱞᱟᱹᱜᱤᱫ ᱱᱚᱣᱟ ᱢᱤᱫᱴᱮᱱ ᱯᱟᱹᱛᱭᱟᱹᱣ ᱵᱩᱡᱷᱟᱹᱜ ᱠᱟᱱᱟ᱾ ᱟᱨ ᱱᱚᱣᱟ ᱨᱮ ᱨᱟᱹᱥᱠᱟᱹ ᱫᱚ ᱱᱚᱣᱟ ᱜᱮ ᱵᱩᱡᱷᱟᱹᱜ ᱠᱟᱱᱟ ᱡᱮ ᱡᱚᱛᱚ ᱡᱟᱭᱜᱟ ᱨᱮᱜᱮ ᱟᱹᱰᱤ ᱨᱟᱹᱥᱠᱟᱹ ᱥᱮᱞᱮᱫ ᱛᱮᱠᱚ ᱟᱛᱟᱝ ᱫᱟᱨᱟᱢ ᱠᱟᱱᱟ᱾ ᱟᱨ ᱱᱚᱣᱟ ᱠᱚᱢᱤᱴᱤ ᱦᱚᱸ ᱵᱟᱱᱟᱣ ᱫᱟᱦᱚᱜ ᱠᱟᱱᱟ ᱟᱨ ᱡᱚᱛᱚ ᱦᱚᱲ ᱜᱮ ᱢᱤᱫᱴᱮᱱ ᱯᱚᱡᱤᱴᱤᱵᱷ ᱨᱮᱥᱯᱚᱱᱥ ᱠᱚ ᱮᱢᱚᱜ ᱠᱟᱱᱟ᱾ ᱟᱨ ᱱᱚᱣᱟ ᱫᱚ ᱱᱚᱝᱠᱟ ᱠᱟᱱ ᱜᱮᱭᱟ ᱡᱮ ᱢᱤᱫ ᱦᱚᱲ ᱱᱤᱭᱮᱛᱮ ᱥᱮ ᱠᱚᱭᱮᱠᱴᱤ ᱫᱚᱞ ᱥᱚᱝᱜᱚᱴᱷᱚᱱ ᱱᱤᱭᱮᱛᱮ ᱟᱹᱭᱩᱨᱚᱜ ᱚᱱᱠᱟᱱ ᱠᱟᱛᱷᱟ ᱫᱚ ᱵᱟᱝ ᱠᱟᱱᱟ᱾ ᱱᱚᱣᱟ ᱨᱮ ᱢᱤᱢᱤᱫ ᱜᱚᱴᱮᱱ ᱥᱟᱱᱛᱟᱞ ᱫᱩᱞᱟᱹᱲᱤᱭᱟᱹ ᱠᱚ, ᱚᱠᱚᱭ ᱠᱚᱫᱚ ᱥᱟᱱᱛᱟᱞ ᱥᱚᱢᱟᱡᱽ ᱠᱚ ᱫᱩᱞᱟᱹᱲᱮᱫ ᱠᱟᱱ, ᱢᱤᱫ ᱟᱵᱚᱣᱟᱜ ᱡᱟᱹᱛ ᱥᱚᱢᱟᱡᱽ ᱠᱚ ᱫᱩᱞᱟᱹᱲᱮᱫ ᱠᱟᱱ, ᱡᱚᱛᱚ ᱦᱚᱲ ᱱᱚᱣᱟ ᱨᱮ ᱥᱮᱞᱮᱫ ᱠᱚ ᱛᱟᱦᱮᱱᱟ᱾ ᱟᱨ ᱱᱚᱣᱟ ᱡᱟᱹᱛ ᱨᱮᱱ ᱥᱟᱱᱟᱢ ᱠᱚᱜᱮ ᱱᱚᱣᱟ ᱨᱮ ᱥᱮᱞᱮᱫ ᱠᱚ ᱛᱟᱦᱮᱱᱟ᱾ ᱟᱨ ᱡᱚᱛᱚ ᱦᱚᱲᱟᱜ ᱜᱚᱲᱚ ᱥᱚᱯᱚᱦᱚᱫ ᱱᱚᱣᱟ ᱨᱮ ᱛᱟᱦᱮᱱᱟ᱾ ᱱᱚᱣᱟ ᱜᱮ ᱢᱤᱫᱴᱮᱱ ᱨᱟᱹᱥᱠᱟᱹ ᱵᱩᱡᱷᱟᱹᱜ ᱠᱟᱱᱟ ᱡᱮ ᱱᱚᱣᱟ ᱫᱚ ᱤᱱᱠᱞᱩᱥᱤᱵᱷ ᱢᱤᱫᱴᱮᱱ ᱯᱚᱫᱚᱠᱷᱮᱯ ᱠᱟᱱᱟ, ᱚᱠᱟ ᱨᱮᱫᱚ ᱚᱠᱚᱭ ᱦᱚᱸ ᱵᱟᱫ ᱵᱟᱠᱚ ᱛᱟᱦᱮᱱᱟ᱾ ᱛᱚ ᱱᱚᱣᱟ ᱜᱮ ᱢᱤᱫᱴᱮᱱ ᱨᱟᱹᱥᱠᱟᱹ ᱵᱩᱡᱷᱟᱹᱜ ᱠᱟᱱᱟ ᱟᱨ ᱡᱟᱹᱨᱩᱲ ᱜᱮ ᱱᱚᱣᱟ ᱨᱮ ᱥᱮᱫ ᱞᱮᱠᱟᱛᱮ ᱟᱵᱚ ᱵᱚᱱ ᱞᱟᱦᱟᱜᱼᱟ ᱢᱮᱱᱛᱮ ᱢᱤᱫᱴᱮᱱ ᱯᱟᱹᱛᱭᱟᱹᱣ ᱵᱩᱡᱷᱟᱹᱜ ᱠᱟᱱᱟ᱾ ᱟᱭᱢᱟ ᱥᱟᱨᱦᱟᱣ, ᱡᱚᱦᱟᱨ᱾